ᱱᱟᱣᱩᱱ, ᱱᱚᱣᱟ ᱱᱟᱣᱩᱱ ᱛᱮᱫᱚ ᱪᱮᱫ ᱵᱩᱡᱷᱟᱹᱜᱼᱟ? ᱛᱚ ᱱᱟᱣᱩᱱ ᱛᱮ ᱡᱟᱦᱟᱸ ᱠᱚ ᱵᱩᱡᱷᱟᱹᱜᱼᱟ, ᱚᱱᱟ ᱫᱚ ᱱᱚᱣᱟ᱾ ᱟᱨ ᱱᱟᱣᱩᱱ ᱫᱚ ᱪᱮᱫ ᱠᱟᱱᱟ? ᱱᱟᱣᱩᱱ ᱫᱚ ᱱᱚᱣᱟ ᱯᱟᱨᱴᱥ ᱚᱯᱷ ᱥᱯᱤᱪ ᱨᱮᱱᱟᱜ ᱢᱤᱫ ᱦᱟᱹᱴᱤᱧ ᱠᱟᱱᱟ᱾ ᱛᱚ ᱱᱚᱜᱼᱚ ᱱᱚᱣᱟ ᱯᱟᱨᱴ ᱚᱯᱷ ᱥᱯᱤᱪ ᱨᱮᱭᱟᱜ ᱡᱟᱦᱟᱸ ᱢᱤᱫ ᱦᱟᱹᱴᱤᱧ, ᱱᱚᱣᱟ ᱱᱟᱣᱩᱱ, ᱚᱱᱟ ᱨᱮᱭᱟᱜ ᱠᱟᱛᱷᱟ ᱠᱚᱜᱮ ᱛᱤᱦᱤᱧ ᱫᱚᱵᱚᱱ ᱪᱟᱨᱪᱟᱭᱟ᱾ ᱛᱚ ᱱᱚᱰᱮ ᱡᱟᱦᱟᱸ ᱰᱤᱯᱷᱤᱱᱮᱥᱚᱱ ᱚᱞ ᱦᱩᱭ ᱟᱠᱟᱱᱟ ᱡᱮ, "A noun is a naming word. It names a person, a thing, a material, a quality or a group of any kind." ᱛᱚ ᱱᱚᱜᱼᱚ ᱱᱚᱣᱟ ᱡᱟᱦᱟᱸ ᱤᱝᱨᱮᱡᱤ ᱛᱮ ᱰᱤᱯᱷᱤᱱᱮᱥᱚᱱ ᱚᱞ ᱦᱩᱭ ᱠᱟᱱᱟ ᱱᱚᱣᱟ ᱱᱟᱣᱩᱱ ᱨᱮᱭᱟᱜ, ᱟᱫᱚ ᱟᱵᱚ ᱱᱚᱣᱟᱛᱮ ᱪᱮᱫ ᱵᱚᱱ ᱵᱩᱡᱽ ᱮᱫᱟ ᱥᱮ ᱱᱚᱣᱟᱛᱮ ᱪᱮᱫ ᱯᱮ ᱵᱩᱡᱷᱟᱹᱣ ᱫᱟᱲᱮᱭᱟᱛᱟᱵᱚᱱ ᱠᱟᱱᱟ? ᱛᱚ ᱱᱚᱣᱟ ᱤᱝᱨᱮᱡᱤ ᱛᱮᱢᱟ ᱵᱚᱱ ᱚᱞ ᱟᱠᱟᱫ ᱜᱮ ᱥᱮ ᱚᱞ ᱦᱩᱭ ᱟᱠᱟᱱ ᱜᱮ, ᱟᱫᱚ ᱤᱝᱨᱮᱡᱤ ᱨᱚᱲ ᱡᱚᱛᱚ ᱠᱚᱜᱮ ᱴᱷᱤᱠ ᱥᱟᱺᱦᱤᱡ ᱵᱚᱱ ᱵᱩᱡᱷᱟᱹᱣ ᱫᱟᱲᱮᱭᱟᱜᱼᱟ? ᱛᱚ ᱱᱚᱣᱟ ᱞᱟᱹᱜᱤᱫ ᱛᱮ ᱪᱮᱫ ᱞᱟᱹᱠᱛᱤ ᱠᱟᱱᱟ? ᱱᱚᱣᱟ ᱞᱟᱹᱜᱤᱫ ᱛᱮ ᱟᱯᱱᱟᱨᱟᱜ ᱯᱟᱹᱨᱥᱤ ᱛᱮ ᱥᱮ ᱛᱚᱨᱡᱚᱢᱟ ᱥᱮ ᱵᱟᱰᱟᱭ ᱡᱚᱝ ᱞᱟᱹᱠᱛᱤ ᱠᱟᱱᱟ᱾ ᱛᱚ ᱚᱱᱟ ᱞᱮᱠᱟᱛᱮ ᱡᱩᱫᱤ ᱵᱚᱱ ᱵᱟᱰᱟᱭᱟ, ᱛᱟᱦᱚᱞᱮ ᱪᱮᱫ ᱱᱚᱰᱮ ᱞᱟᱹᱭ ᱫᱟᱭ, ᱱᱚᱣᱟ ᱜᱮᱵᱚᱱ ᱵᱩᱡᱷᱟᱹᱣ ᱞᱮᱜᱮ᱾ ᱱᱚᱰᱮ ᱡᱟᱦᱟᱸ ᱢᱮᱱᱟᱜᱼᱟ ᱡᱮ, "A noun is a naming word." ᱛᱚ ᱱᱚᱣᱟ ᱛᱮᱫᱚ ᱪᱮᱫ ᱵᱩᱡᱷᱟᱹᱜ ᱠᱟᱱᱟ? ᱱᱚᱣᱟ ᱛᱮᱫᱚ ᱱᱚᱣᱟ ᱜᱮ ᱵᱩᱡᱷᱟᱹᱜ ᱠᱟᱱᱟ ᱡᱮ ᱱᱚᱣᱟ ᱱᱟᱣᱩᱱ ᱛᱮ ᱡᱟᱦᱟᱸ ᱫᱚ ᱟᱵᱚ ᱥᱟᱱᱛᱟᱲᱤ ᱛᱮᱫᱚ ᱧᱩᱱᱩᱢ ᱯᱟᱹᱨᱤᱥ ᱵᱚᱱ ᱢᱮᱛᱟᱜ ᱠᱟᱱᱟ, ᱱᱚᱜᱼᱚ ᱱᱚᱣᱟ ᱱᱟᱣᱩᱱ ᱫᱚ ᱧᱩᱱᱩᱢ ᱯᱟᱹᱨᱤᱥ ᱧᱩᱱᱩᱢ ᱧᱩᱱᱩᱢ ᱯᱟᱹᱨᱤᱥ ᱟᱹᱲᱟᱹ ᱛᱮᱫᱚ ᱪᱮᱫ ᱵᱩᱡᱷᱟᱹᱜᱼᱟ? ᱧᱩᱛᱩᱢ ᱠᱚ ᱵᱩᱡᱷᱟᱹᱜᱼᱟ᱾ ᱧᱩᱛᱩᱢ ᱠᱚ ᱵᱩᱡᱷᱟᱹᱜᱼᱟ᱾ ᱧᱩᱛᱩᱢ ᱠᱚ ᱵᱩᱡᱷᱟᱹᱜᱼᱟ᱾ ᱛᱚ ᱱᱚᱰᱮ ᱡᱟᱦᱟᱸ ᱚᱞ ᱢᱮᱱᱟᱜᱼᱟ, it names a person, ᱢᱮᱱᱫᱚ ᱱᱚᱰᱮ ᱡᱟᱦᱟᱸ ᱧᱩᱛᱩᱢ ᱠᱚ ᱵᱩᱡᱷᱟᱹᱜᱼᱟ, ᱪᱮᱫ ᱵᱩᱡᱷᱟᱹᱜᱼᱟ? ᱡᱮ ᱱᱚᱣᱟᱛᱮ ᱡᱟᱦᱟᱸ ᱵᱩᱡᱷᱟᱹᱜᱼᱟ ᱡᱮ ᱱᱚᱣᱟ it names a person, ᱱᱚᱣᱟ ᱛᱮᱫᱚ ᱪᱮᱫ ᱵᱩᱡᱷᱟᱹᱜᱼᱟ? ᱢᱟᱱᱮ ᱮᱱᱮᱢᱟᱱ ᱮᱱᱮᱢᱟᱱ ᱦᱚᱲ ᱠᱚ, ᱮᱱᱮᱢᱟᱱ ᱦᱚᱲ ᱠᱚ᱾ ᱱᱚᱰᱮ ᱡᱟᱦᱟᱸ ᱢᱮᱱᱟᱜᱼᱟ ᱮ ᱛᱷᱤᱝ, ᱱᱚᱣᱟ ᱛᱮᱫᱚ ᱪᱮᱫ ᱵᱩᱡᱷᱟᱹᱜᱼᱟ? ᱵᱟᱝ ᱡᱤᱣᱤᱭᱟᱱ ᱵᱟᱝ ᱡᱤᱣᱤᱭᱟᱱ ᱡᱤᱱᱤᱥ ᱠᱚ᱾ ᱵᱟᱝ ᱡᱤᱣᱤᱭᱟᱱ ᱡᱤᱱᱤᱥ ᱠᱚ᱾ ᱮ ᱢᱮᱴᱮᱨᱤᱭᱟᱞ, ᱱᱚᱣᱟ ᱮ ᱢᱮᱴᱮᱨᱤᱭᱟᱞ ᱛᱮᱫᱚ ᱪᱮᱫ ᱵᱩᱡᱷᱟᱹᱜᱼᱟ? ᱡᱟᱦᱟᱱᱟᱜ ᱵᱚᱱ ᱛᱮᱭᱟᱨ ᱞᱟᱹᱜᱤᱫ ᱫᱚᱜ ᱠᱷᱟᱱ ᱥᱮᱵᱚᱱ ᱛᱮᱭᱟᱨ ᱠᱷᱟᱱ, ᱩᱱ ᱥᱚᱢᱚᱭ ᱡᱟᱦᱟᱸ ᱡᱤᱱᱤᱥ ᱠᱚ ᱞᱟᱜᱟᱜᱼᱟ, ᱢᱮᱱᱫᱚ ᱡᱟᱦᱟᱸ ᱥᱟᱯᱟᱵ ᱠᱚ, ᱛᱟᱦᱚᱞᱮ ᱱᱚᱰᱮ ᱢᱮᱱ ᱜᱟᱱᱚᱜᱼᱟ ᱱᱚᱣᱟ ᱫᱚ ᱥᱟᱶ ᱛᱮᱱᱟᱜ ᱠᱚ, ᱥᱟᱶ ᱛᱮᱱᱟᱜ ᱠᱚ᱾ ᱥᱟᱶ ᱛᱮᱱᱟᱜ ᱠᱚ᱾ ᱟᱨ ᱪᱮᱫ ᱢᱮᱱᱟᱜᱼᱟ? ᱮ ᱠᱳᱣᱟᱞᱤᱴᱤ, ᱢᱮᱱᱫᱚ ᱡᱟᱦᱟᱸ ᱫᱚᱵᱚᱱ ᱞᱟᱹᱭᱫᱟ, ᱚᱱᱟ ᱡᱤᱱᱤᱥ ᱠᱚᱨᱮᱱᱟᱜ ᱥᱮ ᱦᱚᱲ ᱠᱚᱣᱟᱜ ᱦᱚᱸ ᱡᱟᱦᱟᱸ ᱜᱩᱱ ᱥᱮ ᱜᱩᱱᱦᱟᱹ, ᱡᱟᱦᱟᱸ ᱫᱳᱥ ᱵᱚᱱ ᱢᱮᱛᱟᱜᱼᱟ ᱥᱮ ᱠᱟᱹᱭ ᱵᱚᱱ ᱢᱮᱛᱟᱜᱼᱟ, ᱜᱩᱱᱦᱟᱹ, ᱦᱤᱲᱤᱡ ᱮᱱᱟ᱾ ᱜᱩᱱᱦᱟᱹ᱾ ᱱᱚᱣᱟ ᱜᱩᱱᱦᱟᱹ ᱫᱚ ᱟᱵᱚ ᱫᱚ ᱠᱟᱹᱭ ᱢᱮᱱᱛᱮ ᱦᱚᱸ ᱵᱚᱱ ᱢᱮᱛᱟᱜ ᱜᱮᱭᱟ, ᱞᱟᱹᱭ ᱜᱮᱭᱟ, ᱠᱟᱹᱭ᱾ ᱟᱨ ᱪᱮᱫ ᱱᱚᱰᱮ ᱢᱮᱱᱟᱜᱼᱟ? ᱚᱨ ᱮ ᱜᱨᱩᱯ, ᱡᱟᱦᱟᱸ ᱫᱚ ᱟᱵᱚ ᱫᱚ ᱱᱚᱰᱮ ᱜᱟᱶᱛᱟ ᱵᱚᱱ ᱢᱮᱱ ᱫᱟᱲᱮᱭᱟᱜᱼᱟ᱾ ᱜᱟᱶᱛᱟ ᱠᱚ ᱡᱟᱦᱟᱸ ᱢᱤᱫ ᱢᱤᱫ ᱛᱟᱦᱮᱱ ᱥᱮ ᱢᱤᱫ ᱥᱟᱶᱛᱮ ᱛᱟᱦᱮᱱ, ᱜᱟᱶᱛᱟ, ᱟᱨ ᱵᱟᱠᱷᱟᱡ ᱫᱚᱞ ᱢᱮᱱᱛᱮ ᱦᱚᱸᱵᱚᱱ ᱵᱩᱡᱷᱟᱹᱣ ᱜᱮᱭᱟ, ᱫᱚᱞ᱾ ᱱᱚᱣᱟ ᱫᱚᱞ᱾ ᱟᱨ ᱱᱚᱣᱟ ᱫᱚ ᱚᱯᱷ ᱮᱱᱤ ᱠᱟᱭᱤᱱᱰ, ᱢᱮᱱᱫᱚ ᱱᱚᱣᱟ ᱠᱚ ᱵᱩᱡᱷᱟᱹᱜᱼᱟ᱾ ᱛᱚ ᱱᱚᱣᱟ ᱦᱩᱭᱩᱜ ᱠᱟᱱᱟ ᱱᱟᱣᱩᱱ ᱨᱮᱭᱟᱜ ᱰᱤᱯᱷᱤᱱᱮᱥᱚᱱ ᱵᱟ ᱢᱩᱲᱩᱫ ᱠᱟᱛᱷᱟ᱾ ᱛᱚ ᱱᱚᱣᱟ ᱵᱚᱱ ᱵᱩᱡᱷᱟᱹᱣ ᱠᱮᱫᱟ᱾ ᱟᱫᱚ ᱱᱚᱣᱟ ᱨᱮᱭᱟᱜ ᱡᱟᱦᱟᱸ ᱚᱠᱟ ᱞᱮᱠᱟ ᱱᱚᱣᱟ ᱟᱹᱭᱟᱹᱛ ᱠᱚᱨᱮ ᱱᱚᱣᱟ ᱟᱹᱲᱟᱹ ᱠᱚ ᱚᱠᱟ ᱞᱮᱠᱟ ᱵᱮᱣᱦᱟᱨ ᱢᱮᱱᱟᱜᱼᱟ, ᱚᱱᱮ ᱚᱱᱟ ᱠᱚ ᱵᱚᱱ ᱧᱮᱞ ᱜᱚᱫ ᱞᱮᱜᱮ᱾ ᱛᱚ ᱱᱤᱛᱚᱜ ᱫᱚ ᱱᱚᱣᱟ ᱠᱟᱹᱴᱤᱡ ᱪᱷᱚᱸᱪ ᱞᱚᱴᱚᱢ ᱠᱟᱜ ᱦᱩᱭᱩᱜ ᱠᱟᱱᱟ ᱥᱮ ᱢᱩᱪᱷᱟᱹᱣ ᱠᱟᱜ ᱦᱩᱭᱩᱜ ᱠᱟᱱᱟ, ᱵᱟᱝᱠᱷᱟᱱ ᱦᱟᱸᱜ ᱱᱚᱣᱟ ᱚᱞ ᱠᱚ ᱵᱟᱝ ᱥᱟᱦᱚᱵᱼᱟ᱾ Ram is a boy. Ram is a boy. ᱛᱟᱦᱞᱮ ᱱᱚᱰᱮ ᱥᱟᱱᱛᱟᱲ ᱛᱮᱫᱚ ᱪᱮᱫ ᱵᱚᱱ ᱵᱩᱡᱟ? ᱤᱝᱨᱮᱡᱤ ᱛᱮᱢᱟ ᱱᱚᱝᱠᱟ ᱠᱚ ᱞᱟᱹᱭ ᱮᱫᱟ ᱥᱮ ᱠᱚ ᱨᱚᱲ ᱠᱟᱱᱟ, "Ram is a boy." ᱢᱮᱱᱫᱚ ᱟᱵᱚ ᱫᱚ ᱪᱤᱠᱟᱹ ᱛᱮᱵᱚᱱ ᱵᱩᱡᱟ ᱪᱮᱫ ᱱᱚᱣᱟ ᱵᱩᱡᱷᱟᱹᱣ ᱮᱱᱟ? ᱛᱚ ᱱᱚᱣᱟ ᱞᱟᱹᱜᱤᱫ ᱛᱮ ᱟᱵᱚ ᱱᱚᱣᱟ ᱥᱟᱱᱛᱟᱲᱤ ᱯᱟᱹᱨᱥᱤ ᱛᱮ ᱛᱚᱨᱡᱚᱢᱟᱭ ᱦᱩᱭᱩᱜ ᱛᱟᱵᱚᱱᱟ᱾ ᱛᱟᱦᱞᱮ ᱪᱮᱫ ᱵᱚᱱ ᱵᱩᱡᱷᱟᱹᱣᱟ? ᱡᱮ ᱨᱟᱢ ᱢᱤᱫᱴᱟᱝ ᱠᱚᱲᱟ ᱜᱤᱫᱽᱨᱟᱹ᱾ ᱨᱟᱢ ᱢᱤᱫᱴᱟᱝ ᱠᱚᱲᱟ ᱜᱤᱫᱽᱨᱟᱹ᱾ ᱱᱚᱣᱟ ᱜᱮ ᱡᱩᱫᱤ ᱵᱟᱝᱞᱟ ᱛᱮᱵᱚᱱ ᱛᱚᱨᱡᱚᱢᱟᱭᱟ ᱥᱮᱵᱚᱱ ᱵᱩᱡᱽ ᱞᱟᱹᱜᱤᱫᱚᱜᱼᱟ, ᱚᱱᱟ ᱫᱚ ᱱᱚᱝᱠᱟ ᱦᱩᱭᱩᱜᱼᱟ᱾ ᱨᱟᱢ হয় একটি ᱵᱟᱞᱚᱠ᱾ ᱛᱟᱦᱞᱮ ᱱᱚᱰᱮ ᱟᱵᱚ ᱡᱟᱦᱟᱸ ᱱᱟᱣᱩᱱ ᱢᱮᱱᱛᱮ ᱵᱚᱱ ᱵᱩᱡᱷᱟᱹᱣ ᱮᱫᱟ, ᱛᱟᱦᱞᱮ ᱱᱟᱣᱩᱱ ᱫᱚ ᱚᱠᱟ ᱵᱩᱡᱷᱟᱹᱜ ᱠᱟᱱᱟ? ᱱᱚᱰᱮ ᱢᱮᱱ ᱫᱚ ᱵᱟᱨᱭᱟ ᱵᱩᱡᱷᱟᱹᱜᱼᱟ᱾ ᱡᱩᱫᱤ ᱵᱚᱱ ᱢᱮᱱᱟ ᱚᱠᱟ ᱞᱮᱠᱟ ᱵᱚᱭ, ᱵᱚᱭ ᱫᱚ ᱠᱚᱲᱟ ᱜᱤᱫᱽᱨᱟᱹ ᱠᱚᱣᱟᱜ ᱠᱟᱛᱷᱟ ᱢᱮᱱᱚᱜᱚᱜ ᱠᱟᱱᱟ᱾ ᱟᱨ ᱱᱚᱰᱮ ᱨᱟᱢ, ᱨᱟᱢ ᱫᱚ ᱢᱤᱫᱴᱟᱝ ᱦᱚᱲᱟᱜ ᱧᱩᱛᱩᱢ᱾ ᱛᱟᱦᱞᱮ ᱱᱚᱰᱮ ᱠᱤᱱᱛᱩ ᱵᱟᱨᱭᱟ ᱜᱮ ᱧᱩᱛᱩᱢ ᱨᱮᱭᱟᱜ ᱟᱹᱲᱟᱹ ᱵᱩᱡᱷᱟᱹᱜ ᱠᱟᱱᱟ᱾ ᱱᱚᱰᱮ ᱡᱮᱢᱚᱱ ᱠᱚᱲᱟ ᱜᱤᱫᱽᱨᱟᱹ ᱠᱟᱛᱷᱟ ᱵᱚᱱ ᱞᱟᱹᱭᱫᱟ, ᱱᱚᱣᱟ ᱚᱱᱠᱟᱜᱮ ᱨᱟᱢ ᱢᱤᱫᱴᱟᱝ ᱧᱩᱛᱩᱢ ᱠᱟᱱᱟ᱾ ᱛᱟᱦᱞᱮ ᱟᱵᱚ ᱵᱚᱱ ᱵᱟᱰᱟᱭ ᱠᱟᱫᱟ ᱡᱮ ᱱᱟᱣᱩᱱ ᱛᱮᱫᱚ, ᱢᱮᱱᱫᱚ ᱧᱩᱱᱩᱢ ᱯᱟᱹᱨᱤᱥ ᱟᱹᱲᱟᱹ ᱛᱮᱫᱚ ᱧᱩᱛᱩᱢ ᱠᱚ ᱵᱩᱡᱷᱟᱹᱜᱼᱟ᱾ ᱛᱚ ᱱᱚᱰᱮ ᱛᱟᱦᱞᱮ ᱵᱟᱨᱭᱟ ᱧᱟᱢᱚᱜ ᱠᱟᱱᱟ, ᱨᱟᱢ ᱟᱨ ᱠᱚᱲᱟ ᱜᱤᱫᱽᱨᱟᱹ᱾ ᱦᱮᱸ, Ram is a boy᱾ ᱱᱚᱰᱮ ᱵᱚᱭ ᱦᱚᱸ ᱱᱚᱰᱮ ᱢᱤᱫᱴᱟᱝ ᱠᱚᱲᱟ ᱜᱤᱫᱽᱨᱟᱹ ᱠᱚᱣᱟᱜ ᱠᱟᱛᱷᱟ, ᱚᱨᱛᱷᱟᱛ ᱱᱚᱣᱟ ᱢᱤᱫᱴᱟᱝ ᱥᱚᱢᱚᱥᱴᱤ ᱞᱮᱠᱟᱱᱟᱜ ᱠᱟᱛᱷᱟ, ᱢᱟᱱᱮ ᱢᱤᱫᱴᱟᱝ ᱜᱨᱩᱯ ᱞᱮᱠᱟᱱᱟᱜ ᱠᱟᱛᱷᱟ ᱵᱩᱡᱷᱟᱹᱜ ᱠᱟᱱᱟ᱾ ᱥᱮ ᱡᱟᱦᱟᱸ ᱫᱚ ᱥᱟᱱᱛᱟᱲᱤ ᱛᱮᱵᱚᱱ ᱢᱮᱱ ᱫᱟᱲᱮᱭᱟᱜᱼᱟ, ᱜᱤᱫᱽᱨᱟᱹ ᱠᱚᱣᱟᱜ ᱠᱟᱛᱷᱟ ᱫᱚ ᱢᱤᱫᱴᱟᱝ ᱜᱳᱥᱴᱤ ᱨᱮᱭᱟᱜ ᱠᱟᱛᱷᱟ ᱵᱚᱱ ᱞᱟᱹᱭ ᱫᱟᱲᱮᱭᱟᱜᱼᱟ, ᱥᱮ ᱩᱱᱠᱩ ᱞᱮᱠᱟᱱ ᱠᱚᱣᱟᱜ ᱠᱟᱛᱷᱟ᱾ ᱛᱚ ᱚᱱᱠᱟᱜᱮ ᱱᱚᱰᱮ ᱟᱨᱦᱚᱸ ᱡᱮᱢᱚᱱ ᱢᱮᱱᱟᱜᱼᱟ, The rose, ROSE. Is a flower. ᱛᱚ ᱱᱚᱰᱮ ᱪᱮᱫ ᱵᱩᱡᱷᱟᱹᱜ ᱠᱟᱱᱟ? ᱱᱚᱰᱮ ᱵᱩᱡᱷᱟᱹᱜ ᱠᱟᱱᱟ ᱯᱷᱞᱟᱣᱟᱨ ᱢᱟᱱᱮ ᱱᱚᱰᱮ ᱢᱤᱫᱴᱟᱝ ᱵᱟᱦᱟ ᱨᱮᱭᱟᱜ ᱠᱟᱛᱷᱟ ᱞᱟᱹᱭᱚᱜᱚᱜ ᱠᱟᱱᱟ, ᱥᱮ ᱵᱟᱦᱟ ᱢᱤᱫᱴᱟᱝ ᱧᱩᱛᱩᱢ᱾ ᱛᱟᱦᱞᱮ ᱵᱟᱦᱟ ᱫᱚ ᱪᱮᱫ ᱵᱟᱦᱟ? ᱨᱳᱡᱽ᱾ ᱢᱟᱱᱮ ᱱᱚᱰᱮ ᱫᱚ ᱡᱟᱦᱟᱸ ᱫᱚ ᱜᱳᱞᱟᱯ ᱵᱟᱦᱟ ᱢᱮᱱᱛᱮ ᱵᱩᱡᱷᱟᱹᱜ ᱠᱟᱱᱟ᱾ ᱛᱟᱦᱞᱮ ᱱᱚᱰᱮ ᱦᱚᱸ ᱵᱟᱨᱭᱟ ᱧᱩᱛᱩᱢ ᱧᱟᱢᱚᱜ ᱠᱟᱱᱟ, ᱢᱤᱫᱴᱟᱝ ᱵᱟᱦᱟ ᱟᱨ ᱢᱤᱫᱴᱟᱝ ᱫᱚ ᱜᱳᱞᱟᱯ᱾ ᱛᱟᱦᱞᱮ ᱱᱚᱣᱟ ᱠᱤᱱ ᱫᱚ ᱱᱟᱣᱩᱱ ᱠᱟᱱᱟ ᱥᱮ ᱧᱩᱱᱩᱢ ᱯᱟᱹᱨᱤᱥ ᱟᱹᱲᱟᱹ ᱠᱟᱱᱟ᱾ ᱛᱚ ᱱᱚᱜᱼᱚ ᱱᱚᱝᱠᱟ ᱱᱚᱣᱟ ᱱᱟᱣᱩᱱ ᱛᱮ ᱱᱚᱣᱟ ᱧᱩᱛᱩᱢ ᱠᱚ ᱵᱩᱡᱷᱟᱹᱜᱼᱟ᱾ ᱟᱨ ᱡᱟᱦᱟᱸ ᱫᱚ ᱞᱟᱹᱭ ᱦᱩᱭᱱᱟ ᱵᱤᱥᱮᱥ ᱵᱤᱥᱮᱥ, ᱥᱩᱫᱷᱩ ᱦᱚᱲᱟᱜ ᱧᱩᱛᱩᱢ ᱫᱚ ᱵᱟᱝ, ᱱᱚᱣᱟ ᱜᱟᱰᱟ ᱨᱮᱭᱟᱜ ᱧᱩᱛᱩᱢ, ᱵᱩᱨᱩ ᱨᱮᱭᱟᱜ ᱧᱩᱛᱩᱢ, ᱵᱟ ᱚᱛ ᱦᱟᱥᱟ ᱵᱤᱥᱮᱥ ᱵᱤᱥᱮᱥ, ᱡᱮᱢᱚᱱ ᱡᱟᱦᱟᱸ ᱫᱚ ᱢᱟᱨᱩᱨ ᱚᱛ ᱥᱮ ᱢᱚᱨᱩᱵᱷᱩᱢᱤ ᱵᱚᱱ ᱵᱩᱡᱷᱟᱹᱣ ᱜᱮᱭᱟ ᱥᱮᱵᱚᱱ ᱞᱟᱹᱭ ᱜᱮᱭᱟ, ᱵᱟᱝᱞᱟᱛᱮ ᱡᱟᱦᱟᱸ ᱢᱚᱨᱩᱵᱷᱩᱢᱤ ᱠᱚ ᱢᱮᱛᱟᱜᱼᱟ, ᱚᱱᱠᱟᱱᱟᱜ ᱠᱟᱛᱷᱟ ᱠᱚᱦᱚᱸ ᱵᱩᱡᱷᱟᱹᱜᱼᱟ᱾ ᱟᱨ ᱱᱚᱰᱮ ᱡᱟᱦᱟᱸ ᱵᱩᱡᱷᱟᱹᱜᱼᱟ ᱢᱤᱫᱴᱟᱝ, ᱡᱟᱦᱟᱸ ᱫᱚ ᱜᱚᱴ ᱥᱮ ᱫᱚᱞ ᱨᱮᱭᱟᱜ ᱠᱟᱛᱷᱟ᱾ ᱛᱚ ᱚᱱᱠᱟ ᱡᱮᱢᱚᱱ ᱡᱟᱦᱟᱸ ᱢᱤᱫᱴᱟᱝ ᱢᱮᱱᱟᱜᱼᱟ ᱱᱚᱝᱠᱟᱱᱟᱜ ᱠᱟᱛᱷᱟ ᱡᱮ A flock of goat. ᱢᱮᱱᱫᱚ ᱱᱚᱣᱟᱛᱮ ᱪᱮᱫ ᱵᱩᱡᱷᱟᱹᱜ ᱠᱟᱱᱟ? ᱱᱚᱰᱮ ᱪᱮᱫ ᱠᱟᱛᱷᱟ ᱢᱮᱱᱟᱜᱼᱟ? ᱱᱚᱰᱮ ᱫᱚ ᱢᱮᱨᱚᱢ, ᱟᱨ ᱯᱷᱞᱚᱠ ᱢᱮᱱᱛᱮ ᱫᱚ ᱜᱚᱴ ᱥᱮ ᱫᱚᱞ᱾ ᱛᱟᱦᱞᱮ ᱱᱚᱰᱮ ᱫᱚᱞ ᱢᱟᱱᱮ ᱥᱚᱢᱚᱥᱴᱤ ᱨᱮᱭᱟᱜ ᱠᱟᱛᱷᱟ ᱵᱩᱡᱷᱟᱹᱜ ᱠᱟᱱᱟ, ᱟᱨ ᱱᱚᱰᱮ ᱜᱳᱴ ᱢᱟᱱᱮ ᱢᱮᱨᱚᱢ᱾ ᱛᱟᱦᱞᱮ ᱢᱮᱨᱚᱢ ᱢᱤᱫᱴᱟᱝ ᱡᱟᱹᱛᱤ ᱨᱮᱭᱟᱜ ᱠᱟᱛᱷᱟ ᱵᱩᱡᱷᱟᱹᱜ ᱠᱟᱱᱟ᱾ ᱛᱚ ᱱᱚᱰᱮ ᱱᱚᱣᱟᱛᱮ ᱱᱚᱣᱟ ᱱᱟᱣᱩᱱ ᱵᱚᱱ ᱵᱩᱡᱷᱟᱹᱣ ᱫᱟᱲᱮᱭᱟᱜ ᱠᱟᱱᱟ᱾ ᱛᱚ ᱚᱱᱠᱟᱜᱮ ᱟᱹᱰᱤ ᱟᱭᱢᱟ ᱟᱭᱢᱟ ᱫᱟᱹᱭᱠᱟᱹ ᱠᱚ ᱥᱮ ᱩᱫᱟᱦᱚᱨᱚᱱ ᱥᱮ ᱮᱠᱡᱟᱢᱯᱚᱞ ᱠᱚ ᱢᱮᱱᱟᱜᱼᱟ᱾ ᱛᱚ ᱱᱚᱣᱟ ᱫᱚ ᱟᱯᱮ ᱠᱚᱦᱚᱸ ᱵᱩᱡᱽ ᱞᱟᱹᱠᱛᱤ ᱠᱟᱱᱟ ᱥᱮ ᱵᱩᱡᱷᱟᱹᱣ ᱛᱟᱵᱚᱱ ᱯᱮ᱾ ᱟᱨ ᱱᱚᱝᱠᱟ ᱠᱟᱛᱮᱫ ᱱᱚᱣᱟ ᱱᱟᱣᱩᱱ ᱠᱚᱵᱚᱱ ᱵᱟᱰᱟᱭ ᱧᱟᱢ ᱫᱟᱲᱮᱭᱟᱜᱼᱟ ᱥᱮ ᱱᱚᱣᱟ ᱵᱚᱱ ᱠᱚᱨᱟᱣ ᱫᱟᱲᱮᱭᱟᱜᱼᱟ᱾ ᱟᱫᱚ ᱛᱮᱦᱮᱧ ᱫᱚ ᱱᱤᱱᱟᱹᱜ ᱜᱮ, ᱟᱨ ᱵᱟᱰᱟᱭ ᱛᱮᱱᱟᱜ ᱠᱚᱫᱚ ᱫᱟᱨᱟᱭᱟᱜ ᱫᱤᱱ ᱨᱮ ᱟᱨᱦᱚᱸ ᱱᱟᱣᱟ ᱱᱟᱣᱟ ᱵᱷᱤᱰᱤᱭᱳ ᱨᱮᱵᱚᱱ ᱪᱟᱨᱪᱟᱭᱟ᱾ ᱛᱚ ᱢᱟ ᱮᱱᱠᱷᱟᱱ ᱛᱮᱦᱮᱧ ᱫᱚ ᱱᱚᱰᱮ ᱜᱮ ᱢᱩᱪᱟᱹᱫ ᱦᱩᱭᱩᱜ ᱠᱟᱱᱟ᱾